ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱨᱮᱫᱚ ᱥᱤᱨᱟᱹᱥᱟᱹᱦᱤ ᱡᱟᱦᱟᱸ ᱯᱨᱳᱜᱨᱟᱢ ᱤᱧ ᱪᱟᱞᱟᱣ ᱞᱮᱱᱟ, ᱵᱟᱝᱨᱤᱯᱩᱥᱤ ᱡᱟᱯᱟᱜ ᱥᱤᱨᱟᱹᱥᱟᱹᱦᱤ ᱟᱹᱛᱩ, ᱚᱸᱰᱮᱱᱟᱜ ᱯᱨᱳᱜᱨᱟᱢ ᱵᱟᱨᱮᱛᱮ, ᱚᱸᱰᱮᱱᱟᱜ ᱯᱨᱳᱜᱨᱟᱢ ᱚᱠᱟ ᱞᱮᱠᱟ ᱦᱩᱭᱱᱟ, ᱚᱱᱟᱧ ᱵᱟᱲᱟᱭ ᱦᱚᱪᱚ ᱯᱮ ᱛᱟᱵᱚᱱᱟ᱾ ᱚᱱᱟ ᱥᱟᱞᱟᱜ ᱛᱮ ᱟᱹᱞᱤᱧᱟᱜ ᱠᱤᱪᱷᱩ ᱠᱚᱢᱮᱰᱤᱧ ᱧᱮᱞ ᱦᱚᱪᱚ ᱯᱮ ᱛᱟᱵᱚᱱᱟ, ᱚᱱᱟ ᱥᱟᱞᱟᱜ ᱛᱮ ᱵᱩᱞᱮᱴ ᱨᱟᱡᱟ ᱛᱟᱹᱠᱤᱱᱟᱜ ᱰᱟᱱᱥ, ᱚᱱᱟ ᱥᱟᱞᱟᱜ ᱛᱮ ᱨᱚᱝᱜᱤᱞᱟ ᱛᱟᱹᱠᱤᱱᱟᱜ ᱰᱟᱱᱥ, ᱚᱱᱟ ᱥᱟᱞᱟᱜ ᱛᱮ ᱱᱤᱛᱩ ᱨᱟᱱᱤ ᱛᱟᱹᱠᱤᱱᱟᱜ ᱰᱟᱱᱥ, ᱚᱱᱟ ᱥᱟᱞᱟᱜ ᱛᱮ ᱟᱭᱢᱟ ᱮᱴᱟᱜ ᱠᱚ ᱡᱟᱦᱟᱸ ᱛᱤᱱᱟᱹᱜ ᱠᱚᱱᱴᱮᱥᱴᱮᱱᱴ ᱠᱚ ᱛᱟᱦᱮᱸ ᱠᱟᱱᱟ, ᱩᱱᱠᱩᱣᱟᱜ ᱱᱟᱥᱮ ᱱᱟᱥᱮ ᱰᱟᱱᱥ ᱵᱚᱱ ᱧᱮᱞᱟ᱾ ᱫᱮᱞᱟ ᱛᱚᱵᱮ, ᱚᱠᱛᱚ ᱵᱟᱝ ᱵᱤᱞᱚᱢ ᱠᱟᱛᱮ ᱱᱟᱥᱮᱱᱟᱜ ᱡᱷᱚᱞᱚᱠ ᱵᱚᱱ ᱧᱮᱞ ᱧᱚᱜ ᱞᱮᱜᱮ᱾ ᱦᱮᱸ ᱥᱮ ᱜᱚ? ᱦᱮᱸ᱾ ᱢᱤᱫᱴᱤᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱵᱟᱢ ᱵᱩᱡᱷᱟᱹᱣ ᱫᱟᱲᱮᱭᱟᱜ ᱠᱟᱱᱟ? ᱢᱟᱱᱮ ᱵᱟᱹᱨᱯᱟᱫᱟ ᱠᱷᱚᱱᱟᱜ ᱦᱮᱡ ᱮᱱᱟ, ᱦᱮᱸ, ᱦᱮᱸ, ᱦᱮᱸ᱾ ᱵᱚᱥ ᱛᱮ ᱟᱹᱜᱩ ᱠᱤᱫᱤᱧᱟ᱾ ᱦᱳᱭ, ᱦᱳᱭ᱾ ᱛᱟᱨᱯᱚᱨᱮ ᱵᱟᱝᱨᱤᱯᱩᱥᱤ ᱠᱷᱚᱱ ᱟᱹᱜᱩ ᱠᱤᱫᱤᱧᱟ ᱚᱴᱳ ᱛᱮ᱾ ᱦᱳᱭ, ᱦᱳᱭ᱾ ᱚᱴᱳ ᱛᱮ ᱫᱮᱡ ᱠᱟᱛᱮ᱾ ᱦᱮᱸ, ᱚᱴᱳ ᱛᱮ ᱫᱮᱡ ᱠᱟᱛᱮ᱾ ᱤᱱᱟᱹ ᱯᱚᱨᱮ ᱚᱱᱟ ᱟᱫᱷᱟ ᱦᱚᱨ ᱨᱮ ᱟᱬᱜᱚ ᱦᱚᱴᱚ ᱠᱟᱛᱮ ᱪᱮᱫᱟᱜ ᱮᱢ ᱛᱟᱲᱟᱢ ᱦᱚᱪᱚ ᱟᱠᱟᱫᱤᱧᱟ? ᱮ ᱵᱟᱵᱟ, ᱟᱹᱰᱤ ᱵᱚᱲᱚ ᱠᱟᱛᱷᱟ᱾ ᱦᱮᱸ, ᱦᱮᱸ᱾ ᱤᱧ ᱢᱤᱫᱴᱤᱡ ᱠᱟᱛᱷᱟ ᱞᱟᱹᱭᱟᱹᱧ ᱢᱮ᱾ ᱞᱟᱹᱭ ᱢᱮ᱾ ᱟᱢᱟᱜ ᱫᱚ ᱜᱟᱹᱰᱤ ᱢᱚᱴᱚᱨ ᱢᱮᱱᱟᱜᱼᱟ ᱥᱮ ᱵᱟᱝᱟ? ᱤᱥ, ᱭᱟ, ᱱᱩᱭ ᱢᱟ ᱜᱟᱹᱰᱤ ᱢᱚᱴᱚᱨ ᱢᱮᱱᱟᱜ ᱠᱟᱛᱷᱟᱧ ᱞᱟᱹᱭᱟᱫᱮ ᱛᱟᱦᱮᱸᱫ ᱜᱮᱭᱟᱧ ᱢᱮᱛᱟᱭᱟ ᱱᱤᱛ ᱢᱟ᱾ ᱩᱱᱫᱤᱱ ᱢᱟ KTM ᱤᱫᱤ ᱠᱟᱛᱮ ᱤᱧ ᱪᱟᱞᱟᱜ ᱛᱟᱦᱮᱸᱫᱼᱟ, ᱵᱟᱹᱧ ᱥᱮᱴᱮᱨ ᱨᱮᱦᱚᱸ ᱥᱤᱬᱤ ᱞᱟᱜᱟᱣ ᱠᱟᱛᱮ ᱤᱧ ᱫᱮᱡᱚᱜ ᱛᱟᱦᱮᱸᱫᱼᱟ᱾ ᱟᱫᱚ ᱵᱩᱡᱷᱟᱹᱣ ᱥᱮ, ᱟᱞᱚᱢ ᱨᱟᱹᱜᱤᱜᱼᱟ᱾ ᱜᱟᱹᱰᱤ ᱦᱚᱸ ᱢᱮᱱᱟᱜᱼᱟ, ᱢᱚᱴᱚᱨ ᱦᱚᱸ ᱢᱮᱱᱟᱜᱼᱟ᱾ ᱥᱟᱹᱨᱤ? ᱟᱫᱚ ᱚᱱᱟ ᱢᱚᱴᱚᱨ ᱢᱟ ᱟᱞᱮ ᱢᱟ ᱩᱛᱩ ᱠᱟᱛᱮ ᱞᱮ ᱡᱚᱢᱮᱜᱼᱟ᱾ ᱮᱱᱟ ᱢᱟ, ᱩᱛᱩ ᱠᱟᱛᱮ ᱯᱮ ᱡᱚᱢᱮᱜᱼᱟ? ᱦᱮᱸ, ᱟᱫᱚ ᱢᱚᱴᱚᱨ, ᱚᱱᱮ ᱩᱛᱩᱣᱟᱜ ᱢᱚᱴᱚᱨ ᱜᱷᱩᱜᱽᱱᱤ ᱠᱚ ᱵᱮᱱᱟᱣ᱾ ᱦᱮᱸ, ᱦᱮᱸ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱩᱛᱩ ᱢᱚᱴᱚᱨ ᱮᱢ ᱞᱟᱹᱭᱟᱹᱧ ᱠᱟᱱᱟ, ᱚᱱᱟ ᱫᱚ ᱵᱟᱝᱟ, ᱟᱫᱚ ᱜᱟᱹᱰᱤ ᱢᱚᱴᱚᱨ, ᱩᱠᱩᱨᱤᱡ ᱛᱟᱢ? ᱜᱟᱹᱰᱤ ᱢᱚᱴᱚᱨ? ᱦᱳᱭ᱾ ᱟᱫᱚ ᱜᱟᱹᱰᱤ ᱫᱚ ᱢᱮᱱᱟᱜ ᱫᱚ ᱢᱮᱱᱟᱜ ᱜᱮᱭᱟ, ᱵᱩᱡᱷᱟᱹᱣ? ᱦᱮᱸ᱾ ᱟᱞᱮ ᱚᱲᱟᱜ ᱥᱩᱨ ᱨᱮᱜᱮ ᱛᱤᱸᱜᱩ ᱠᱚᱜᱼᱟ ᱫᱤᱱ ᱜᱮ᱾ ᱚᱱᱟ ᱟᱞᱮᱭᱟᱜ ᱫᱚ ᱵᱟᱝ ᱠᱟᱱᱟ, ᱤᱧ ᱢᱟᱨᱟᱝᱵᱟ ᱛᱟᱠᱚᱣᱟᱜ ᱠᱟᱱᱟ, ᱵᱩᱡᱷᱟᱹᱣ? ᱮ ᱢᱟ, ᱚᱱᱟ ᱠᱷᱟᱹᱛᱤᱨ ᱜᱮ ᱩᱱᱟᱹᱜ ᱡᱷᱟᱹᱞ ᱠᱷᱚᱱᱮᱢ ᱛᱟᱲᱟᱢ ᱟᱹᱜᱩ ᱦᱚᱪᱚ ᱠᱟᱹᱫᱤᱧᱟ᱾ ᱦᱟᱯᱮ, ᱦᱟᱯᱮ, ᱛᱷᱤᱨ, ᱟᱞᱚᱢ ᱨᱟᱜᱟ, ᱟᱸᱡᱚᱢ ᱢᱮ᱾ ᱦᱮᱸ᱾ ᱥᱮᱴᱮᱨ ᱮᱱᱟ ᱞᱟᱝ, ᱵᱩᱡᱷᱟᱹᱣ? ᱛᱷᱤᱨ ᱛᱷᱤᱨ ᱛᱮᱞᱟᱝ ᱵᱚᱞᱚᱱᱟ, ᱟᱞᱚᱢ ᱨᱟᱜᱟ, ᱟᱹᱜᱩ ᱦᱩᱭ ᱟᱠᱟᱫ ᱢᱮᱭᱟ ᱡᱚᱠᱷᱚᱱ, ᱪᱮᱫ ᱮᱢ ᱠᱚᱭᱚᱜᱮᱜᱼᱟ? ᱪᱮᱫ ᱮᱢ ᱠᱚᱭᱚᱜᱮᱜᱼᱟ? ᱟᱹᱜᱩ ᱫᱚᱢ ᱟᱹᱜᱩ ᱠᱤᱫᱤᱧᱟ᱾ ᱦᱮᱸ᱾ ᱟᱫᱚ ᱩᱠᱩᱨᱤᱡ ᱚᱲᱟᱜ ᱫᱚ? ᱚᱲᱟᱜ? ᱦᱳᱭ᱾ ᱚᱲᱟᱜ ᱵᱟᱭ ᱧᱮᱞ ᱧᱟᱢ ᱫᱟᱲᱮᱭᱟᱜ ᱠᱟᱱᱟ᱾ ᱚᱲᱟᱜ ᱵᱟᱝ, ᱚᱱᱮ ᱚᱸᱰᱮ ᱧᱮᱞ ᱢᱮ, ᱚᱱᱮ ᱵᱩᱥᱩᱵ ᱚᱲᱟᱜ᱾ ᱚᱱᱟ ᱚᱲᱟᱜ? ᱦᱳᱭ, ᱦᱳᱭ᱾ ᱵᱟᱝ ᱠᱟᱱᱟ, ᱚᱱᱟ ᱫᱚ ᱟᱯᱮ ᱚᱲᱟᱜ ᱫᱚ ᱵᱟᱝ ᱠᱟᱱᱟ᱾ ᱟᱢ ᱯᱟᱞᱮᱢ ᱞᱟᱹᱭᱟ ᱯᱟᱠᱟ ᱫᱚᱞᱟᱱ? ᱮ ᱵᱟᱵᱟ, ᱮᱥᱤ ᱨᱩᱢ ᱨᱮᱢ ᱫᱚᱦᱚ ᱧᱟᱢ ᱞᱮᱫ ᱛᱟᱦᱮᱸ ᱫᱚ᱾ ᱮᱥᱤ ᱨᱩᱢ ᱨᱮ ᱵᱟᱝ? ᱟᱨ ᱵᱟᱥ ᱪᱮᱫᱟᱜ? ᱮᱥᱤ ᱦᱚᱸ ᱢᱮᱱᱟᱜ ᱜᱮᱭᱟ, ᱮᱥᱤ ᱨᱩᱢ ᱦᱚᱸ, ᱟᱨ ᱯᱟᱠᱟ ᱦᱚᱸ ᱯᱟᱠᱟ ᱜᱮᱭᱟ᱾ ᱛᱚᱵᱮ? ᱟᱫᱚ ᱚᱱᱮ ᱥᱚᱨᱠᱟᱨ ᱯᱨᱚᱫᱷᱟᱱ ᱢᱚᱱᱛᱨᱤ ᱵᱟᱭ ᱮᱢ ᱠᱟᱜ, ᱯᱨᱚᱫᱷᱟᱱ ᱢᱚᱱᱛᱨᱤ ᱟᱵᱟᱥ ᱡᱳᱡᱚᱱᱟ᱾ ᱦᱮᱸ᱾ ᱚᱱᱮ ᱚᱱᱟ᱾ ᱵᱟᱢ ᱠᱩᱥᱤᱭᱟᱜ ᱠᱟᱱᱟ? ᱦᱟᱯᱮ, ᱦᱟᱯᱮ, ᱛᱷᱤᱨᱚᱜ ᱢᱮ᱾ ᱪᱮᱫ ᱮᱢ ᱵᱷᱟᱹᱵᱤ ᱞᱮᱭᱟ ᱟᱢ ᱫᱚ? ᱢᱚᱬᱮ ᱛᱟᱞᱟ ᱵᱤᱞᱰᱤᱝ ᱛᱟᱦᱮᱸ ᱠᱚᱜ ᱛᱟᱞᱮᱭᱟ᱾ ᱟᱫᱚᱢ ᱞᱟᱹᱭ ᱫᱚ, ᱟᱞᱮ ᱫᱚ ᱮᱥᱤ ᱨᱩᱢ ᱨᱮᱞᱮ ᱛᱟᱦᱮᱱᱟ, ᱟᱹᱰᱤ VIP ᱦᱚᱲ ᱠᱟᱱᱟᱞᱮ᱾ ᱨᱩᱢ ᱦᱚᱸ ᱯᱟᱠᱟ ᱛᱟᱞᱮ, ᱚᱲᱟᱜ ᱦᱚᱸ ᱯᱟᱠᱟ ᱛᱟᱞᱮ, ᱡᱟᱦᱟᱸ ᱨᱮᱞᱮ ᱤᱡ ᱫᱚ ᱚᱱᱟ ᱦᱚᱸ ᱯᱟᱠᱟ ᱛᱟᱞᱮ᱾ ᱤᱡ ᱦᱚᱸ ᱯᱟᱠᱟ? ᱦᱮᱸ᱾ ᱩᱠᱩᱨᱤᱡ ᱛᱟᱯᱮ ᱵᱟᱛᱷᱨᱩᱢ ᱫᱚ? ᱪᱚᱞᱚ, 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 ᱫᱟᱜ ᱡᱚᱢ ᱟᱹᱰᱤ ᱡᱳᱨ᱾ ᱦᱟᱯᱮ, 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 ᱟᱸᱡᱚᱢ ᱢᱮ, ᱟᱸᱡᱚᱢ ᱢᱮ᱾ ᱢᱮᱱᱟᱜ ᱫᱚ ᱢᱮᱱᱟᱜ ᱛᱟᱞᱮᱭᱟ, ᱚᱱᱮ ᱚᱱᱟ ᱵᱟᱲᱜᱮ ᱫᱷᱟᱨᱮ ᱥᱮᱫ ᱨᱮ ᱢᱮᱱᱟᱜ ᱠᱟᱜᱼᱟ, ᱟᱫᱚ ᱥᱟᱵ ᱠᱚ ᱯᱮᱨᱮᱡ ᱠᱟᱜᱼᱟ᱾ ᱮ, ᱱᱟ, ᱩᱱᱤ ᱵᱟᱨᱚ ᱜᱤᱫᱽᱨᱟᱹ ᱦᱮᱨᱮᱞ ᱫᱚ, ᱚᱱᱟ ᱯᱟᱭᱠᱷᱟᱱᱟ ᱨᱮᱦᱚᱸ ᱥᱟᱦᱟᱱ ᱯᱮ ᱫᱚᱦᱚᱭᱟ? ᱤᱧ ᱫᱚ ᱚᱠᱟᱨᱮᱧ ᱤᱡᱟ? ᱱᱚᱰᱮ ᱤᱡ ᱢᱮ ᱦᱟᱸᱜ, ᱥᱟᱦᱟᱱ ᱞᱮ ᱫᱚᱦᱚ ᱯᱮᱨᱮᱡ ᱠᱟᱜᱼᱟ, ᱪᱮᱫ ᱮᱢ ᱪᱤᱠᱟᱹᱭᱟ ᱟᱫᱚ? ᱟᱫᱚ ᱤᱱᱟᱹᱜ ᱦᱩᱰᱤᱧ ᱦᱩᱰᱤᱧ ᱨᱩᱢ ᱨᱮ ᱤᱧ ᱵᱟᱵᱟᱭ ᱞᱟᱹᱭ ᱠᱮᱜᱼᱟ, ᱤᱧ ᱫᱚ ᱱᱚᱰᱮ ᱵᱟᱹᱧ ᱵᱚᱞᱚᱱᱟ, ᱤᱧ ᱫᱚ ᱵᱟᱦᱨᱮ ᱡᱟᱦᱟᱸ ᱞᱮᱠᱟᱧ ᱪᱟᱞᱟᱜ ᱠᱟᱱᱟ ᱚᱱᱠᱟ ᱜᱤᱧ ᱥᱮᱱᱚᱜᱼᱟ᱾ ᱤᱧ ᱟᱭᱳ ᱦᱚᱸ ᱵᱟᱭ ᱨᱮᱵᱮᱱ ᱞᱮᱱᱟᱭ, ᱟᱫᱚ ᱪᱮᱫ ᱮ ᱪᱤᱠᱟᱹᱭᱟ? ᱟᱫᱚ ᱢᱩᱪᱟᱹᱫ ᱨᱮ ᱥᱟᱦᱟᱱ ᱠᱚᱞᱮ ᱫᱚᱦᱚ ᱠᱮᱜᱼᱟ᱾ ᱚᱠᱚᱭ ᱚᱱᱟ ᱯᱟᱠᱟ ᱚᱲᱟᱜ ᱵᱷᱤᱛᱤᱨ ᱨᱮ ᱠᱩᱞᱩᱯ ᱠᱟᱛᱮ ᱫᱚᱭ ᱢᱟᱥᱮ ᱤᱡᱟᱭ? ᱟᱪᱪᱷᱟ, ᱡᱟᱦᱟᱱᱟᱜ ᱜᱮᱢ ᱞᱟᱹᱭ, ᱦᱮᱸ, ᱦᱮᱸ᱾ ᱡᱚᱛᱚᱱᱟᱜ ᱮᱢ ᱞᱟᱹᱭ ᱪᱟᱵᱟ᱾ ᱦᱮᱸ, ᱦᱮᱸ᱾ ᱢᱮᱱᱠᱷᱟᱱ ᱚᱱᱟ ᱵᱩᱥᱩᱵ ᱚᱲᱟᱜ ᱨᱮᱫᱚ ᱰᱟᱭᱱᱤᱝ ᱴᱮᱵᱩᱞ ᱢᱮᱱᱟᱜᱼᱟ ᱥᱮ ᱵᱟᱝᱟ? ᱮ ᱵᱟᱯ᱾ ᱤᱧ ᱫᱚ ᱫᱩᱲᱩᱵ ᱠᱟᱛᱮ ᱫᱟᱠᱟ ᱵᱟᱹᱧ ᱡᱚᱢ ᱫᱚ᱾ ᱰᱟᱭᱱᱤᱝ ᱴᱮᱵᱩᱞ ᱠᱟᱛᱷᱟᱭ ᱞᱟᱹᱭ ᱠᱮᱜᱼᱟ, ᱰᱟᱭᱱᱤᱝ ᱴᱮᱵᱩᱞ᱾ ᱞᱟᱹᱭ ᱢᱮᱥᱮ, ᱢᱮᱱᱟᱜᱼᱟ ᱥᱮ ᱵᱟᱝᱟ? ᱮᱭᱟ, ᱚᱞ ᱯᱟᱲᱦᱟᱣ ᱵᱟᱠᱷᱨᱟ ᱴᱮᱵᱩᱞ ᱵᱟᱹᱧ ᱧᱟᱢᱮᱫ ᱛᱮ ᱚᱛ ᱨᱮ ᱯᱟᱲᱜᱟᱰᱚ ᱠᱟᱛᱮ ᱫᱤᱱᱤᱧ ᱚᱞᱮᱜᱼᱟ ᱱᱚᱜᱼᱚ ᱱᱚᱝᱠᱟ᱾ ᱰᱟᱭᱱᱤᱝ ᱴᱮᱵᱩᱞᱮ ᱯᱟᱱᱛᱮ ᱠᱮᱜᱼᱟ᱾ ᱭᱟ, ᱫᱩᱲᱩᱵ ᱠᱟᱛᱮ, ᱵᱟᱹᱴᱤ ᱥᱩᱨ ᱠᱟᱛᱮ ᱵᱟᱥᱠᱮ ᱫᱟᱠᱟᱧ ᱞᱟᱯᱮᱫᱮᱜᱼᱟ, ᱚᱱᱟ ᱰᱟᱭᱱᱤᱝ ᱴᱮᱵᱩᱞ ᱯᱷᱮᱵᱩᱞ ᱨᱮᱫᱚ ᱵᱟᱝᱟ᱾ ᱰᱟᱭᱱᱤᱝ ᱴᱮᱵᱩᱞ ᱡᱩᱫᱤ ᱛᱟᱦᱮᱸ ᱠᱚᱜᱼᱟ, ᱤᱧᱟᱹᱜ ᱢᱟ ᱱᱤᱝᱠᱟᱹ ᱱᱤᱝᱠᱟᱹ ᱦᱚᱸ ᱦᱟᱭᱤᱴ ᱠᱚᱢ ᱜᱮᱭᱟ, ᱟᱫᱚ ᱪᱮᱫ ᱪᱩᱸᱰᱩᱜ ᱠᱟᱛᱮ ᱤᱧ ᱡᱚᱢ ᱠᱮᱭᱟ ᱥᱮ ᱪᱮᱫ? ᱵᱟᱝᱟ, ᱟᱫᱚ ᱪᱮᱫᱟᱜ ᱤᱧ ᱞᱟᱹᱭᱟ, ᱠᱟᱛᱷᱟᱢ ᱞᱟᱹᱭᱟᱹᱧᱟ? ᱮᱲᱮ ᱡᱩᱫᱤ ᱵᱟᱢ ᱞᱟᱹᱭᱟ ᱱᱟᱦᱟᱜ ᱡᱩᱜᱽ ᱨᱮ, ᱠᱟᱛᱷᱟ ᱟᱸᱡᱚᱢ ᱢᱮ᱾ ᱪᱮᱫ ᱠᱟᱛᱷᱟ ᱟᱸᱡᱚᱢᱟ? ᱮᱲᱮ ᱡᱩᱫᱤ ᱵᱟᱢ ᱞᱟᱹᱭᱟ ᱱᱟᱦᱟᱜ ᱡᱩᱜᱽ ᱨᱮ, ᱵᱩᱡᱷᱟᱹᱣ? ᱠᱩᱲᱤ ᱠᱚ ᱯᱚᱴᱟᱜᱼᱟ ᱪᱷᱚᱲᱮ ᱪᱷᱚᱲᱮ᱾ ᱟᱪᱪᱷᱟ᱾ ᱡᱩᱫᱤ ᱮᱲᱮᱢ ᱞᱟᱹᱭᱟ, ᱦᱮᱸ, ᱛᱚᱵᱮ ᱠᱩᱲᱤ ᱯᱩᱨᱟᱹ ᱠᱚ ᱯᱟᱸᱡᱟ ᱢᱮᱭᱟ᱾ ᱚᱱᱟ ᱠᱷᱟᱹᱛᱤᱨ ᱮᱲᱮ ᱫᱚ ᱞᱟᱹᱭ ᱦᱩᱭᱩᱜ ᱜᱮᱭᱟ᱾ ᱱᱤᱛ ᱟᱨᱚᱧ ᱵᱩᱡᱷᱟᱹᱣ ᱠᱮᱜᱼᱟ, ᱟᱢ ᱫᱚ ᱱᱚᱣᱟ ᱮᱲᱮ ᱠᱟᱛᱷᱟ ᱞᱟᱹᱭ ᱠᱟᱛᱮ ᱜᱮ ᱤᱧ ᱫᱚᱢ ᱵᱷᱩᱞᱟᱹᱣ ᱟᱹᱜᱩ ᱟᱠᱟᱫᱤᱧᱟ᱾ ᱦᱳᱭ, ᱟᱫᱚ ᱵᱟᱝ ᱫᱚ ᱦᱮᱨᱮᱞ ᱡᱟᱞ ᱠᱟᱛᱟ ᱯᱟᱨᱚᱢ ᱜᱮ, ᱦᱟᱯᱮ᱾ ᱨᱚᱜᱟ ᱨᱟᱯᱟᱜ ᱠᱚ ᱢᱚᱨᱚᱱ ᱦᱟᱯᱮ, ᱦᱟᱯᱮ, ᱞᱩᱛᱩᱨ ᱠᱷᱚᱱ ᱢᱟᱭᱟᱢ ᱠᱚ ᱚᱰᱚᱠᱮᱱ ᱛᱤᱧᱟ᱾ ᱵᱟᱝᱟ, ᱵᱟᱝᱟ᱾ ᱵᱩᱡᱷᱟᱹᱣᱟ ᱵᱟᱝ? ᱦᱟᱯᱮ, ᱦᱟᱯᱮ, ᱟᱸᱡᱚᱢ ᱢᱮ᱾ ᱱᱤᱛ ᱨᱩᱣᱟᱹᱲ ᱥᱟᱱᱟᱭᱮᱫ ᱢᱮᱭᱟ? ᱨᱩᱣᱟᱹᱲ ᱥᱟᱱᱟᱧ ᱠᱟᱱᱟ᱾ ᱟᱫᱚ ᱵᱟᱢ ᱨᱩᱣᱟᱹᱲ ᱫᱟᱲᱮᱭᱟᱜᱼᱟ᱾ ᱦᱮᱸ? ᱟᱞᱟᱝ ᱦᱤᱡᱩᱜ ᱡᱚᱠᱷᱚᱱ ᱯᱷᱳᱴᱳ ᱞᱮᱱ ᱫᱚ ᱵᱟᱝ ᱢᱤᱫᱴᱟᱝ, ᱚᱱᱟ ᱯᱷᱮᱥᱵᱩᱠ ᱨᱤᱧ ᱟᱲᱟᱜ ᱦᱩᱭ ᱠᱟᱜᱼᱟ᱾ ᱚᱸᱰᱮᱧ ᱚᱞ ᱠᱟᱜᱼᱟ, "ᱱᱩᱭ ᱫᱚ ᱤᱧ ᱵᱟᱹᱦᱩ ᱠᱟᱱᱟ᱾" ᱦᱚᱲ ᱢᱟᱠᱚ ᱴᱷᱤᱠᱟᱹ ᱪᱟᱵᱟ ᱠᱮᱫ᱾ ᱨᱩᱣᱟᱹᱲ ᱠᱟᱛᱮ᱾ ᱦᱳᱭ, ᱟᱞᱚᱢ ᱨᱟᱜᱟ᱾ ᱫᱚᱦᱚ ᱢᱮᱭᱟ᱾ ᱟᱫᱚ ᱪᱮᱫ, ᱱᱚᱜᱼᱚ ᱱᱟ ᱵᱩᱥᱩᱵ ᱚᱲᱟᱜ ᱨᱮ ᱵᱟᱝ? ᱯᱟᱠᱟᱭᱟᱞᱟᱝ ᱵᱟᱹᱭ ᱵᱟᱹᱭ ᱛᱮ, ᱵᱟᱱᱟ ᱦᱚᱲ ᱞᱟᱝ ᱯᱟᱠᱟᱭᱟᱞᱟᱝ ᱵᱟᱹᱭ ᱵᱟᱹᱭ ᱛᱮ, ᱤᱧ ᱠᱚᱫᱚ ᱵᱟᱹᱧ ᱛᱟᱦᱮᱱᱟ, ᱟᱢᱟᱜ ᱚᱲᱟᱜ ᱨᱮ ᱵᱟᱹᱧ ᱛᱟᱦᱮᱱᱟ᱾ ᱟᱸᱡᱚᱢ ᱢᱮ, ᱢᱤᱫᱴᱟᱝ ᱥᱟᱭᱨᱤ ᱨᱮᱦᱚᱸ ᱟᱸᱡᱚᱢ ᱛᱚᱨᱟᱭ ᱢᱮ᱾ ᱪᱮᱫ ᱥᱟᱭᱨᱤ? ᱞᱟᱹᱭ᱾ ᱦᱮᱸ᱾ ᱞᱟᱹᱭᱟᱹᱧ ᱛᱚ? ᱞᱟᱹᱭ ᱢᱮ, ᱟᱫᱚ ᱪᱮᱫ ᱞᱟᱹᱭ ᱨᱮᱱᱟᱜ ᱵᱟᱹᱠᱤ ᱢᱮᱱᱟᱜᱼᱟ? ᱞᱟᱹᱭ ᱩᱛᱟᱹᱨᱟᱹᱧ ᱛᱚ? ᱤᱧᱟᱹᱜ ᱡᱤᱵᱚᱱ ᱨᱮᱱᱟᱜ ᱵᱟᱹᱠᱤ ᱟᱢᱟᱜ ᱢᱮᱱᱟᱜᱼᱟ, ᱚᱲᱟᱜ ᱦᱚᱸ ᱵᱟᱠᱚ ᱨᱩᱣᱟᱹᱲ ᱦᱚᱪᱚᱣᱟᱹᱧᱟ᱾ ᱟᱢᱟᱜ ᱪᱚᱨᱚᱠ ᱪᱤᱠᱟᱹᱬ ᱨᱩᱯ ᱧᱮᱞᱛᱮ ᱤᱧ ᱫᱩᱧ ᱯᱷᱤᱫᱟ ᱞᱮᱱᱟ᱾ ᱥᱟᱹᱨᱤ? ᱟᱢᱟᱜ ᱪᱚᱨᱚᱠ ᱪᱤᱠᱟᱹᱬ ᱨᱩᱯ ᱧᱮᱞᱛᱮ ᱤᱧ ᱫᱩᱧ ᱯᱷᱤᱫᱟ ᱞᱮᱱᱟ᱾ ᱟᱢ ᱵᱟᱵᱟ ᱠᱟᱲᱠᱩ ᱴᱷᱮᱸᱜᱟ ᱧᱮᱞᱛᱮ ᱤᱧ ᱫᱩᱧ ᱛᱷᱟᱨ ᱛᱷᱟᱨᱟᱣ ᱞᱮᱱᱟ᱾ ᱪᱤᱠᱟᱹᱛᱮ? ᱟᱫᱚ ᱫᱟᱞ ᱮᱢᱟᱱᱤᱧ ᱠᱷᱟᱱ ᱵᱟᱢ ᱛᱷᱟᱨ ᱛᱷᱟᱨᱟᱜᱼᱟ? ᱟᱪᱪᱷᱟ, ᱚᱱᱟᱛᱮ ᱩᱠᱩ ᱩᱠᱩ ᱛᱮᱢ ᱪᱟᱞᱟᱜ ᱛᱟᱦᱮᱸ ᱠᱟᱱᱟ ᱛᱚ᱾ ᱟᱢᱟᱜ ᱪᱚᱨᱚᱠ ᱪᱤᱠᱟᱹᱬ ᱧᱮᱞᱛᱮ ᱤᱧ ᱫᱩᱧ ᱯᱷᱤᱫᱟ ᱞᱮᱱᱟ, ᱟᱢ ᱵᱟᱵᱟ ᱠᱟᱲᱠᱩ ᱴᱷᱮᱸᱜᱟ ᱧᱮᱞᱛᱮ ᱤᱧ ᱫᱩᱧ ᱛᱷᱟᱨ ᱛᱷᱟᱨᱟᱣ ᱞᱮᱱᱟ᱾ I love you ᱢᱮᱛᱟᱢ ᱠᱟᱱᱟ, ᱠᱩᱥᱤ ᱨᱤᱧ ᱫᱚᱦᱚ ᱢᱮᱭᱟ ᱫᱩᱞᱟᱹᱲ ᱠᱟᱛᱮ, ᱨᱮᱵᱮᱱ ᱠᱚᱜ ᱢᱮ ᱤᱧ ᱥᱟᱶᱛᱮ᱾ ᱟᱺᱜᱤᱨ ᱤᱫᱤ ᱢᱤᱭᱟᱹᱧ ᱜᱩᱨᱤ, ᱫᱚᱨᱭᱟ ᱵᱷᱤᱛᱤᱨ ᱵᱷᱤᱛᱤᱨ ᱛᱮ, ᱫᱩᱞᱟᱹᱲᱤ ᱟᱞᱮ ᱫᱤᱥᱚᱢ ᱛᱮ᱾ ᱮ ᱵᱟᱵᱟ ᱨᱮ, ᱪᱮᱫ ᱰᱟᱭᱞᱚᱜ! ᱟᱨ ᱱᱤᱛᱚᱜ ᱫᱚᱯᱮ ᱧᱮᱞ ᱫᱟᱲᱮᱭᱟᱜ ᱠᱟᱱ ᱛᱟᱵᱚᱱᱟ ᱰᱟᱭᱨᱮᱠᱴᱚᱨ ᱠᱳᱨᱤᱭᱳᱜᱨᱟᱯᱷᱟᱨ ᱵᱩᱞᱮᱴ ᱨᱟᱡᱟ ᱛᱤᱠᱤᱱ, ᱡᱟᱦᱟᱸ ᱛᱮᱸᱜᱮ ᱛᱮᱸᱜᱮ ᱟᱞᱵᱚᱢ ᱨᱮᱠᱤᱱ ᱰᱟᱭᱨᱮᱠᱥᱚᱱ ᱠᱤᱱ ᱮᱢ ᱞᱮᱜᱼᱟ, ᱥᱩᱯᱟᱨ ᱰᱩᱯᱟᱨ ᱦᱤᱴ ᱞᱮᱱᱟ᱾ ᱟᱨ ᱩᱱᱠᱤᱱᱟᱜ ᱰᱮᱱᱥ ᱱᱤᱛ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱤᱭᱟᱹ ᱛᱟᱭᱚᱢ ᱨᱚᱝᱜᱤᱞᱟ ᱛᱤᱠᱤᱱᱟᱜ ᱰᱟᱱᱥ ᱠᱟᱹᱴᱤᱡ ᱵᱚᱱ ᱧᱮᱞ ᱧᱚᱜ ᱞᱮᱜᱮ᱾ ᱟᱨ ᱱᱤᱛᱚᱜ ᱫᱚᱯᱮ ᱧᱮᱞ ᱫᱟᱲᱮᱭᱟᱜ ᱠᱟᱱ ᱛᱟᱵᱚᱱᱟ ᱟᱵᱚ ᱪᱩᱞᱵᱩᱞᱤ ᱦᱤᱨᱳᱭᱤᱱ ᱨᱚᱝᱜᱤᱞᱟ ᱛᱤᱠᱤᱱᱟᱜ ᱰᱟᱱᱥ᱾ ᱟᱨ ᱱᱩᱠᱤᱱᱟᱜ ᱰᱟᱱᱥ ᱚᱠᱟ ᱞᱮᱠᱟ ᱯᱮ ᱵᱩᱡᱷᱟᱹᱣᱮᱫᱼᱟ, ᱠᱚᱢᱮᱱᱴ ᱠᱟᱛᱮᱫ ᱵᱟᱰᱟᱭ ᱦᱚᱪᱚ ᱞᱤᱧ ᱯᱮ᱾ ᱟᱨ ᱱᱤᱭᱟᱹ ᱛᱟᱭᱚᱢ ᱠᱟᱹᱴᱤᱡ ᱛᱟᱞᱟᱝ ᱵᱚᱱ ᱧᱮᱞ ᱧᱚᱜᱟ ᱱᱤᱛᱩ ᱨᱟᱱᱤ ᱛᱤᱠᱤᱱᱟᱜ ᱰᱟᱱᱥ᱾ ᱟᱨ ᱯᱷᱟᱭᱱᱟᱞᱤ ᱱᱤᱛᱚᱜ ᱫᱚᱵᱚᱱ ᱧᱮᱞ ᱫᱟᱲᱮᱭᱟᱜ ᱠᱟᱱᱟ ᱱᱤᱛᱩ ᱨᱟᱱᱤ ᱛᱤᱠᱤᱱᱟᱜ ᱰᱟᱱᱥ᱾ ᱟᱨ ᱱᱚᱣᱟ ᱰᱟᱱᱥ ᱦᱚᱸ ᱚᱠᱟ ᱞᱮᱠᱟ ᱯᱮ ᱵᱩᱡᱷᱟᱹᱣᱮᱫᱼᱟ, ᱠᱚᱢᱮᱱᱴ ᱠᱟᱛᱮᱫ ᱱᱤᱦᱟᱹᱛ ᱯᱮ ᱵᱟᱰᱟᱭ ᱦᱚᱪᱚᱧᱟ᱾ ᱟᱨ ᱱᱤᱭᱟᱹ ᱛᱟᱭᱚᱢ ᱪᱚᱞᱚ ᱛᱚᱵᱮ ᱟᱨ ᱠᱤᱪᱷᱤ ᱜᱟᱱ ᱮᱠᱥᱴᱨᱟ ᱰᱮᱱᱥ ᱠᱚᱵᱚᱱ ᱧᱮᱞ ᱧᱚᱜ ᱞᱮᱜᱮ᱾ ᱟᱨ ᱱᱤᱛᱚᱜ ᱫᱚ ᱨᱟᱢ and Sita super duper hit ᱡᱩᱰᱤ ᱵᱚᱱ ᱧᱮᱞ ᱫᱟᱲᱮᱭᱟᱜ ᱠᱟᱱᱟ᱾ ᱱᱚᱣᱟ ᱫᱚ ᱢᱤᱫᱴᱮᱱ ᱰᱩᱭᱮᱴ ᱰᱮᱱᱥ ᱠᱟᱱᱟ᱾ ᱟᱨ ᱟᱞᱮ ᱧᱮᱞ ᱡᱚᱠᱷᱟᱜ ᱢᱟ ᱟᱹᱰᱤ ᱤᱱᱴᱟᱨᱮᱥᱴᱤᱝ ᱥᱟᱞᱟᱜ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱧᱮᱞ ᱡᱚᱠᱷᱟᱜ ᱡᱚᱛᱚ ᱦᱚᱲ ᱜᱮᱠᱚ ᱠᱩᱥᱤᱭᱮᱱᱟ᱾ ᱟᱯᱮ ᱱᱤᱛᱚᱜ ᱵᱷᱤᱰᱤᱭᱳ ᱧᱮᱞ ᱠᱟᱛᱮᱫ ᱠᱩᱥᱤ ᱯᱮ ᱵᱩᱡᱷᱟᱹᱣᱮᱜᱼᱟ ᱥᱮ ᱵᱟᱝᱟ, ᱱᱤᱦᱟᱹᱛᱤ ᱠᱚᱢᱮᱱᱴ ᱠᱟᱛᱮᱫ ᱯᱮ ᱵᱟᱰᱟᱭ ᱦᱚᱪᱚᱭᱤᱧᱟ᱾ ᱟᱨ ᱱᱤᱛᱚᱜ ᱟᱨ ᱢᱤᱫᱴᱟᱝ ᱜᱨᱩᱯ ᱰᱮᱱᱥ ᱤᱧ ᱧᱮᱞ ᱦᱚᱪᱚᱭᱮᱫ ᱯᱮ ᱛᱟᱵᱚᱱᱟ᱾ ᱯᱩᱨᱟᱹ ᱱᱚᱣᱟ ᱰᱮᱱᱥ ᱯᱮ ᱧᱮᱞ ᱞᱮᱠᱷᱟᱱ ᱫᱚ ᱟᱞᱵᱚᱢ ᱯᱮ ᱧᱮᱞᱮᱫ ᱞᱮᱠᱟ ᱯᱮ ᱵᱩᱡᱷᱟᱹᱣ ᱜᱚᱫᱟ᱾ ᱟᱹᱰᱤ ᱯᱷᱟᱱᱴᱟᱥᱴᱤᱠ ᱰᱮᱱᱥ᱾ ᱟᱞᱮ ᱢᱟ ᱦᱟᱸᱜ ᱟᱹᱰᱤ ᱠᱩᱥᱤ ᱞᱮ ᱵᱩᱡᱷᱟᱹᱣ ᱞᱮᱜᱼᱟ ᱥᱟᱢᱱᱟ ᱨᱮᱞᱮ ᱫᱩᱲᱩᱵ ᱞᱮᱱᱟ ᱡᱚᱠᱷᱚᱱ᱾ ᱟᱨ ᱟᱯᱮ ᱠᱚᱜᱮ ᱦᱟᱸᱜ ᱱᱤᱛᱚᱜ ᱵᱷᱤᱰᱤᱭᱳ ᱥᱟᱢᱱᱟ ᱨᱮᱯᱮ ᱫᱩᱲᱩᱵ ᱟᱠᱟᱱ ᱛᱮᱯᱮ ᱧᱮᱞᱮᱜᱼᱟ, ᱚᱠᱟ ᱞᱮᱠᱟ ᱯᱮ ᱵᱩᱡᱷᱟᱹᱣᱮᱜᱼᱟ, ᱱᱤᱦᱟᱹᱛᱤ ᱱᱚᱣᱟ ᱦᱚᱸ ᱠᱟᱹᱴᱤᱡ ᱯᱮ ᱵᱟᱰᱟᱭ ᱦᱚᱪᱚᱧᱟ᱾ ᱴᱷᱤᱠ ᱜᱮᱭᱟ, ᱛᱚᱵᱮ ᱢᱟᱲᱟᱝ ᱥᱮᱫ ᱠᱤᱪᱷᱤ ᱜᱟᱱ ᱟᱨ ᱡᱷᱚᱞᱚᱠ ᱵᱚᱱ ᱧᱮᱞ ᱧᱚᱜᱟ᱾ ᱟᱨ ᱱᱤᱛᱚᱜ ᱫᱚᱵᱚᱱ ᱧᱮᱞ ᱫᱟᱲᱮᱭᱟᱠᱚ ᱠᱟᱱ ᱛᱟᱵᱚᱱᱟ ᱟᱵᱚᱨᱮᱱ ᱥᱟᱨ ᱠᱚ ᱟᱨ ᱢᱮᱰᱟᱢ ᱠᱚᱠᱚ ᱫᱩᱲᱩᱵ ᱟᱠᱟᱱᱟ᱾ ᱱᱩᱠᱩ ᱫᱚ ᱮᱠᱪᱩᱭᱮᱞᱤ ᱡᱚᱡᱮᱥ ᱠᱟᱱᱟ ᱠᱚ᱾ ᱯᱩᱭᱞᱩ ᱨᱮ ᱡᱟᱦᱟᱸ ᱞᱮᱠᱟ ᱱᱚᱰᱮ ᱠᱤᱱ ᱫᱩᱲᱩᱵ ᱟᱠᱟᱱᱟ ᱥᱤᱵᱟᱱ ᱜᱚᱢᱠᱮ ᱛᱤᱠᱤᱱ, ᱛᱟᱯᱚᱨᱮ ᱢᱩᱱᱟ ᱛᱤᱠᱤᱱ, ᱛᱟᱯᱚᱨᱮ ᱵᱩᱞᱮᱴ ᱨᱟᱡᱟ ᱛᱤᱠᱤᱱ, ᱛᱟᱯᱚᱨᱮ ᱱᱤᱛᱩ ᱨᱟᱱᱤ ᱛᱤᱠᱤᱱ, ᱤᱱᱟᱹ ᱯᱚᱨᱮ ᱨᱚᱝᱜᱤᱞᱟ ᱛᱤᱠᱤᱱ᱾ ᱱᱩᱠᱩ ᱫᱚ ᱡᱚᱡᱮᱥ ᱠᱟᱱᱟ ᱠᱚ᱾ ᱛᱮᱦᱮᱧ ᱡᱟᱦᱟᱸ ᱰᱟᱱᱥ ᱠᱚᱢᱯᱤᱴᱤᱥᱚᱱ ᱦᱩᱭᱩᱜ ᱠᱟᱱᱟ ᱱᱚᱰᱮ, ᱚᱠᱚᱭ ᱠᱚ ᱯᱩᱭᱞᱩ ᱥᱤᱨᱯᱷᱟᱹ ᱠᱚ ᱦᱟᱢᱮᱴᱟ, ᱚᱠᱚᱭ ᱠᱚ ᱫᱚᱥᱟᱨ ᱥᱤᱨᱯᱷᱟᱹ, ᱚᱠᱚᱭ ᱠᱚ ᱛᱮᱥᱟᱨ ᱥᱤᱨᱯᱷᱟᱹ, ᱚᱱᱟ ᱵᱟᱠᱷᱨᱟ ᱱᱩᱠᱩ ᱫᱚ ᱦᱟᱸᱜ ᱠᱚ ᱢᱟᱨᱠᱤᱝᱮᱜᱼᱟ᱾ ᱚᱠᱚᱭ ᱜᱮ ᱦᱟᱸᱜ ᱢᱟᱨᱠ ᱰᱷᱮᱨᱚᱜ ᱛᱟᱭᱟ, ᱩᱱᱤ ᱜᱮ ᱦᱟᱸᱜ ᱢᱤᱫᱴᱟᱝ ᱞᱟᱹᱴᱩ ᱧᱚᱜᱟᱜ ᱥᱤᱨᱯᱷᱟᱹ ᱥᱟᱵ ᱠᱟᱛᱮᱫ ᱚᱲᱟᱜ ᱛᱮ ᱥᱮᱱᱚᱜᱼᱟᱭ᱾ ᱦᱩᱭ ᱫᱟᱲᱮᱭᱟᱜᱼᱟ ᱞᱟᱹᱴᱩ ᱧᱚᱜ ᱥᱤᱨᱯᱷᱟᱹ ᱫᱚ ᱥᱩᱠᱨᱤ ᱦᱩᱭ ᱠᱚᱜᱼᱟ, ᱟᱨ ᱵᱟᱠᱷᱟᱡ ᱫᱚ ᱵᱷᱮᱰᱟ ᱦᱩᱭ ᱠᱚᱜᱼᱟ, ᱟᱨ ᱵᱟᱠᱷᱟᱡ ᱫᱚ ᱠᱟᱹᱥᱤ ᱛᱟᱱᱟᱜ ᱮ ᱦᱩᱭ ᱠᱚᱜᱼᱟ, ᱟᱨ ᱵᱟᱠᱷᱟᱡ ᱫᱚ ᱰᱟᱹᱝᱨᱤ ᱠᱚ ᱰᱟᱝᱨᱟ ᱠᱚᱠᱚ ᱦᱩᱭ ᱠᱚᱜᱼᱟ, ᱵᱟᱠᱷᱟᱡ ᱫᱚ ᱠᱟᱰᱟ ᱦᱚᱸᱠᱚ ᱦᱩᱭ ᱫᱟᱲᱮᱭᱟᱜᱼᱟ, ᱵᱟᱝ ᱞᱟᱹᱭᱩᱜᱚᱜᱼᱟ ᱚᱱᱟ ᱫᱚ, ᱵᱟᱠᱷᱟᱡ ᱥᱤᱢ ᱥᱟᱺᱰᱤ ᱦᱚᱸᱠᱚ ᱦᱩᱭ ᱫᱟᱲᱮᱭᱟᱜᱼᱟ᱾ ᱴᱷᱤᱠ ᱜᱮᱭᱟ, ᱚᱱᱟ ᱫᱚᱵᱚᱱ ᱧᱮᱞᱟ ᱛᱟᱭᱚᱢ ᱵᱤᱫᱟᱹᱞ᱾ ᱟᱨ ᱱᱤᱛᱚᱜ ᱫᱚᱵᱚᱱ ᱧᱮᱞ ᱫᱟᱲᱮᱭᱟᱭ ᱠᱟᱱᱟ ᱵᱤᱴᱤ ᱟᱹᱰᱤ ᱠᱩᱥᱤᱛᱮ, ᱟᱹᱰᱤ ᱨᱟᱹᱥᱠᱟᱹᱛᱮ ᱯᱨᱳᱜᱨᱟᱢᱮ ᱧᱮᱞᱮᱫᱼᱟᱭ, ᱮᱱᱡᱚᱭᱮᱫᱼᱟᱭ᱾ ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱵᱤᱴᱤᱭᱟᱜ ᱢᱩᱰ ᱯᱩᱨᱟᱹ ᱴᱷᱤᱠ ᱴᱷᱟᱠ ᱜᱮᱭᱟ, ᱛᱮᱦᱮᱧ ᱮᱴᱠᱮᱴᱚᱬᱮ ᱪᱮᱫ ᱦᱚᱸ ᱵᱟᱭ ᱠᱚᱨᱟᱣ ᱠᱟᱜᱼᱟ᱾ ᱴᱷᱤᱠ ᱜᱮᱭᱟ ᱛᱚᱵᱮ, ᱟᱨ ᱢᱟᱲᱟᱝ ᱥᱮᱫ ᱠᱤᱪᱷᱩ ᱵᱚᱱ ᱧᱮᱞᱟ᱾ ᱟᱨ ᱱᱤᱛᱚᱜ ᱫᱚ ᱢᱤᱫᱴᱟᱝ ᱵᱟᱹᱵᱩ ᱜᱤᱫᱽᱨᱟᱹ ᱵᱚᱱ ᱧᱮᱞ ᱫᱟᱲᱮᱭᱟᱭ ᱠᱟᱱᱟ᱾ ᱱᱩᱭ ᱫᱚ ᱢᱤᱫ ᱧᱤᱫᱟᱹ ᱵᱮᱸᱜᱮᱫ ᱛᱮ ᱞᱳᱰ ᱵᱟᱭ ᱥᱟᱦᱟᱣ ᱫᱟᱲᱮ ᱠᱟᱣᱟᱜᱼᱟᱭ᱾ ᱡᱟᱦᱟᱸ ᱞᱮᱠᱟ ᱢᱤᱫᱴᱟᱝ ᱜᱟᱹᱰᱤ ᱨᱮ ᱡᱩᱫᱤ ᱞᱳᱰ ᱵᱚᱱ ᱮᱢᱟᱜᱼᱟ, ᱟᱡᱟᱜ ᱠᱮᱯᱟᱥᱤᱴᱤ ᱵᱟᱦᱨᱮ ᱛᱮ ᱪᱟᱞᱟᱜ ᱠᱷᱟᱱ ᱚᱱᱟ ᱫᱚ ᱰᱷᱤᱭᱟᱹ ᱰᱷᱮᱭᱚᱜᱼᱟ, ᱪᱟᱠᱟ ᱠᱚ ᱰᱷᱟᱹᱣᱟᱹᱜᱼᱟ᱾ ᱚᱱᱠᱟᱜᱮ ᱱᱩᱭ ᱫᱚ ᱵᱟᱭ ᱥᱟᱦᱟᱣ ᱫᱟᱲᱮᱭᱟᱜ ᱠᱟᱱᱛᱮ ᱥᱮᱛᱟᱜ ᱵᱤᱫᱟᱹᱞ ᱛᱮᱫᱚ ᱟᱫᱚ ᱰᱷᱤᱭᱟᱹ ᱰᱷᱮᱭᱚ ᱪᱟᱵᱟᱭᱮᱱᱟᱭ᱾ ᱟᱫᱚ ᱟᱹᱰᱤ ᱫᱩᱠ ᱨᱮᱱᱟᱜ ᱠᱟᱛᱷᱟ, ᱥᱮᱛᱟᱜ ᱵᱮᱲᱟ ᱨᱮᱱᱟᱜ ᱠᱟᱹᱢᱤ ᱦᱚᱨᱟ ᱵᱟᱭ ᱧᱮᱞ ᱫᱟᱲᱮᱭᱟᱜᱼᱟᱭ, ᱰᱮᱱᱥ ᱠᱚ ᱵᱟᱭ ᱧᱮᱞ ᱫᱟᱲᱮᱭᱟᱜᱼᱟᱭ, ᱢᱮᱱᱠᱷᱟᱱ ᱧᱤᱫᱟᱹ ᱫᱚ ᱯᱩᱨᱟᱹᱭ ᱧᱮᱞ ᱠᱟᱜᱼᱟᱭ, ᱧᱤᱫᱟᱹ ᱫᱚ ᱯᱩᱨᱟᱹᱭ ᱧᱮᱞ ᱠᱟᱜᱼᱟᱭ᱾ ᱴᱷᱤᱠ ᱜᱮᱭᱟ ᱛᱚᱵᱮ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱯᱨᱳᱜᱨᱟᱢ ᱚᱠᱟ ᱞᱮᱠᱟ ᱦᱩᱭᱱᱟ, ᱠᱚᱢᱮᱱᱴ ᱠᱟᱛᱮᱫ ᱱᱤᱦᱟᱹᱛ ᱯᱮ ᱵᱟᱲᱟᱭ ᱦᱚᱪᱚᱧᱟ᱾ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾